ᱪᱮᱫ ᱦᱩᱭᱱᱟ? ᱚᱠᱚᱭᱴᱟᱜ ᱠᱤᱱ ᱫᱟᱲᱮᱭᱮᱱᱟ? ᱦᱟᱹᱱᱤᱴᱟᱜ ᱜᱮ ᱢᱟ, ᱦᱟᱹᱱᱤ, ᱟᱨ ᱦᱟᱹᱱᱤ ᱥᱟᱥᱟᱝ, ᱤᱭᱟᱹ, ᱦᱟᱹᱨᱭᱟᱹᱲ ᱯᱩᱸᱰ ᱜᱮ ᱢᱟ ᱤᱭᱟᱹ᱾ ᱞᱟᱹᱲᱦᱟᱹᱭ ᱵᱚᱱ ᱧᱮᱞ ᱠᱮᱫ, ᱱᱚᱣᱟ ᱞᱟᱹᱲᱦᱟᱹᱭ ᱨᱮᱫᱚ ᱡᱤᱛᱟᱹᱣ ᱮᱱᱟᱭ ᱠᱟᱢᱟᱨ ᱯᱩᱠᱟᱹᱨ ᱥᱭᱟᱢ ᱥᱚᱨᱮᱱ᱾ ᱱᱩᱭ ᱦᱟᱨ ᱵᱟᱭ ᱢᱟ ᱵᱟᱲᱟᱭᱟ᱾ ᱠᱩᱴᱩᱢ ᱛᱟᱢ᱾ ᱥᱭᱟᱢ ᱥᱚᱨᱮᱱ ᱠᱟᱢᱟᱨ ᱯᱩᱠᱟᱹᱨ, ᱡᱟᱢᱮᱢ ᱡᱤᱛᱟᱹᱣ, ᱛᱤ ᱠᱩᱴᱩᱢ ᱛᱟᱢ᱾ ᱦᱮᱸ᱾ ᱟᱡ ᱢᱚᱛᱚ ᱜᱮ ᱟᱥᱛᱮ ᱩᱱᱤ ᱫᱚᱢᱠᱟᱣ ᱞᱮ, ᱵᱟᱠᱷᱟᱡ ᱫᱚ ᱵᱟᱠᱚ ᱢᱟᱱᱟᱣᱟ᱾ ᱵᱟᱝ, ᱵᱟᱝ, ᱱᱩᱭ ᱦᱟᱹᱨᱭᱟᱹᱲ ᱴᱷᱤᱠ ᱜᱮᱭᱟ᱾ ᱯᱟᱱᱦᱟ ᱞᱟᱹᱲᱦᱟᱹᱭ ᱡᱟᱦᱟᱸ ᱛᱟᱦᱮᱸ ᱠᱟᱱᱟ, ᱱᱚᱣᱟ ᱫᱚ ᱱᱚᱰᱮ ᱜᱮ ᱢᱩᱪᱟᱹᱫ ᱮᱱᱟ᱾ ᱪᱟᱞ ᱵᱷᱟᱭ, ᱪᱟᱞ ᱵᱷᱟᱭ᱾ ᱱᱤᱭᱟᱹ ᱥᱟᱞ ᱨᱮᱱᱟᱜ ᱫᱚ᱾ ᱟᱨ ᱡᱟᱦᱟᱸ ᱦᱤᱡᱩᱜ ᱠᱟᱱ ᱵᱚᱪᱷᱚᱨ, ᱢᱮᱛᱟᱜ ᱢᱮ ᱠᱟᱞᱚᱢ᱾ ᱛᱚ, ᱡᱟᱢᱠᱚᱨᱟᱞᱤ ᱵᱷᱩᱭᱟᱹ ᱴᱚᱞᱟ 2024 ᱨᱮᱭᱟᱜ ᱯᱟᱱ ᱢᱟᱱ ᱞᱟᱹᱲᱦᱟᱹᱭ ᱛᱟᱦᱮᱸ ᱠᱟᱱᱟ᱾ ᱧᱮᱧᱮᱞ ᱵᱚᱭᱦᱟ ᱠᱚ, ᱢᱚᱱ ᱟᱞᱚ ᱠᱚ ᱢᱚᱱ ᱫᱩᱠ ᱛᱟᱵᱚᱱᱟ᱾ ᱪᱮᱫᱟᱜ ᱥᱮ ᱞᱟᱜᱽᱲᱮ ᱮᱱᱮᱡ ᱠᱚ ᱢᱮᱱᱟᱜᱼᱟ᱾ ᱟᱹᱰᱤ ᱡᱟᱹᱥᱛᱤ ᱨᱮᱭᱟᱲ ᱠᱟᱱᱛᱮ ᱯᱟᱦᱞᱣᱟᱱ ᱵᱚᱭᱦᱟ ᱟᱹᱰᱤ ᱠᱚᱢ ᱠᱚ ᱥᱮᱴᱮᱨ ᱮᱱᱟ᱾ ᱟᱫᱚ ᱚᱱᱟ ᱤᱭᱟᱹᱛᱮ ᱦᱤᱡᱩᱜ ᱠᱟᱱ ᱵᱚᱪᱷᱚᱨ ᱞᱟᱹᱜᱤᱫ ᱥᱟᱯᱲᱟᱣ ᱛᱟᱦᱮᱱᱟᱵᱚᱱ᱾ ᱪᱮᱫᱟᱜ ᱮᱱᱛᱮ ᱦᱤᱡᱩᱜ ᱠᱟᱱ ᱥᱮᱭᱟᱨ ᱛᱟᱵᱚᱱ ᱯᱮ᱾ ᱫᱚ ᱯᱨᱟᱭᱤᱡᱽ ᱟᱹᱰᱤ ᱰᱷᱮᱨ ᱜᱮ ᱢᱮᱱᱟᱜᱼᱟ᱾ ᱢᱟ ᱞᱟᱜᱽᱲᱮ ᱮᱱᱮᱡ, ᱡᱟᱦᱟᱸ ᱮᱱᱟᱱ ᱠᱷᱚᱱ ᱯᱮ ᱡᱟᱦᱟᱸᱭ ᱠᱚᱯᱮ ᱮᱱᱴᱨᱤ ᱟᱠᱟᱫ, ᱢᱟ ᱟᱯᱮᱭᱟᱜ ᱟᱠᱷᱲᱟ ᱫᱚ ᱮᱦᱚᱵ ᱞᱟᱹᱜᱤᱫ᱾